ᱫᱚ ᱚᱠᱟᱨᱮ? ᱥᱟᱱᱛᱤᱞᱟᱹᱭ ᱵᱮᱨᱟ᱾ ᱟᱪᱪᱷᱟ, ᱚᱱᱟ ᱫᱚ ᱚᱠᱟ ᱵᱞᱚᱠ ᱯᱟᱲᱟᱜ ᱠᱟᱱᱟ? ᱡᱟᱢᱫᱟ᱾ ᱡᱟᱢᱫᱟ᱾ ᱟᱹᱵᱤᱱ ᱫᱚ ᱚᱠᱟᱨᱮ ᱚᱲᱟᱜ ᱫᱚ? ᱨᱟᱸᱜᱟᱢᱟᱹᱴᱤᱭᱟᱹ᱾ ᱦᱮᱸ? ᱨᱟᱸᱜᱟᱢᱟᱹᱴᱤᱭᱟᱹ᱾ ᱨᱟᱸᱜᱟᱢᱟᱹᱴᱤᱭᱟᱹ? ᱦᱳᱭ᱾ ᱚᱠᱟ ᱨᱟᱸᱜᱟᱢᱟᱹᱴᱤᱭᱟᱹ? ᱯᱩᱠᱩᱨ ᱯᱮᱲᱟ ᱨᱟᱸᱜᱟᱢᱟᱹᱴᱤᱭᱟᱹ᱾ ᱚᱱᱠᱟ ᱫᱚ ᱛᱤᱸᱜᱩᱱ ᱠᱟᱱ ᱡᱚᱠᱷᱚᱱ ᱜᱮ ᱨᱮᱭᱟᱲ ᱠᱟᱱᱟ, ᱟᱨ ᱮᱱᱮᱡ ᱡᱚᱠᱷᱚᱱ ᱫᱚ ᱵᱟᱭ ᱨᱮᱭᱟᱲ ᱠᱟᱱᱟ᱾ ᱟᱪᱪᱷᱟ, ᱚᱱᱠᱟ ᱞᱟᱸᱜᱟ ᱚᱲᱟᱜ ᱫᱚ ᱚᱠᱟᱨᱮ? ᱫᱟᱢᱰᱤ ᱦᱚᱲᱟ᱾ ᱚᱠᱟ ᱥᱮᱫ ᱚᱱᱟ ᱫᱚ? ᱵᱤᱡᱮᱛᱟ ᱞᱟᱭᱤᱱ᱾ ᱟᱹᱵᱤᱱ ᱫᱚ ᱚᱠᱟᱨᱮ? ᱵᱚᱫᱲᱟ᱾ ᱦᱮᱸ? ᱵᱚᱫᱲᱟ ᱨᱮ᱾ ᱚᱱᱠᱟ ᱮᱴᱟᱜ ᱠᱚᱨᱮ ᱵᱤᱱ ᱥᱮᱱ ᱵᱟᱲᱟ ᱞᱮᱱᱟ ᱫᱚᱥᱚᱱ ᱡᱤᱞ ᱡᱚᱢ ᱱᱚᱣᱟ ᱵᱚᱨᱥᱚ? ᱯᱷᱟᱥᱴ, ᱯᱷᱟᱥᱴ, ᱯᱷᱟᱥᱴ ᱱᱚᱣᱟ ᱫᱚ, ᱯᱷᱟᱥᱴ ᱠᱚᱨᱮ᱾ ᱡᱚᱦᱟᱨ ᱜᱮ ᱥᱟᱱᱟᱢ ᱠᱚ, ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱡᱮ ᱥᱟᱱᱟᱢ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚ ᱱᱚᱝᱠᱟ ᱟᱹᱰᱤ ᱱᱟᱯᱟᱭ ᱠᱚᱨᱮ ᱜᱮ ᱢᱮᱱᱟᱜ ᱟᱠᱟᱫ ᱞᱤᱧᱟ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱚᱜᱼᱚ ᱱᱚᱝᱠᱟ ᱥᱮᱛᱟᱜ ᱥᱮᱛᱟᱜ ᱱᱟᱜ ᱵᱚ ᱦᱮᱡ ᱟᱠᱟᱱᱟ, ᱟᱸᱡᱚᱢ ᱟᱠᱟᱫ ᱜᱮᱭᱟ ᱵᱚᱱ ᱵᱟᱥᱤᱝᱜᱤ, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ᱾ ᱱᱚᱰᱮ ᱫᱚ ᱱᱟᱜ ᱛᱟᱵᱚᱱ ᱦᱚᱞᱟ ᱢᱟᱜ ᱢᱚᱬᱮ ᱢᱟᱨᱟᱝ ᱫᱚᱥᱚᱱ ᱟᱠᱟᱱᱟ ᱠᱚ, ᱛᱚ ᱚᱱᱟ ᱢᱟᱜ ᱢᱚᱬᱮ ᱢᱟᱨᱟᱝ ᱫᱚᱥᱚᱱ ᱩᱯᱚᱞᱚᱠᱠᱷᱮ ᱜᱮ ᱱᱟᱜ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱠᱚ ᱱᱟᱜ ᱠᱚ ᱦᱩᱭ ᱥᱟᱹᱛ ᱦᱚᱪᱚᱭᱮᱫᱼᱟ ᱱᱚᱰᱮ ᱨᱮᱱ ᱠᱚᱢᱤᱴᱤ ᱠᱚᱲᱟ ᱠᱚ᱾ ᱛᱚ ᱱᱚᱜᱼᱚ ᱱᱚᱝᱠᱟ ᱟᱵᱚ ᱱᱟᱜ ᱵᱚ ᱦᱮᱡ ᱥᱮᱴᱮᱨ ᱠᱟᱱᱟ ᱥᱮᱛᱟᱜ ᱥᱮᱛᱟᱜ᱾ ᱛᱚ ᱟᱹᱰᱤ ᱱᱟᱯᱟᱭ ᱜᱮ ᱱᱟᱜ ᱠᱚ ᱥᱟᱡᱟᱣ ᱟᱠᱟᱫ ᱛᱟᱵᱚᱱ᱾ ᱚᱱᱟ ᱥᱟᱶᱛᱮ ᱱᱟᱜ ᱱᱤᱛᱚᱜ ᱞᱟᱜᱽᱲᱮ ᱮᱱᱮᱡ ᱠᱚ ᱱᱟᱜ ᱛᱟᱵᱚᱱ ᱪᱟᱹᱞᱩ ᱟᱠᱟᱱ ᱜᱮᱭᱟ, ᱢᱮᱱᱟᱜ ᱟᱠᱟᱫ ᱜᱮᱭᱟ ᱟᱹᱰᱤ ᱜᱟᱱ᱾ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱫᱮᱞᱟ ᱛᱟᱵᱚ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱞᱟᱜᱽᱲᱮ ᱮᱱᱮᱡ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱮᱱᱮᱡ ᱥᱮᱨᱮᱧ ᱠᱚᱫᱚ ᱪᱟᱹᱞᱩ ᱟᱠᱟᱱᱟ ᱛᱟᱵᱚᱱ᱾ ᱟᱨ ᱚᱠᱛᱚ ᱠᱚ ᱛᱟᱵᱚᱱ ᱱᱤᱛᱚᱜ ᱵᱟᱝ ᱵᱟᱝ ᱛᱮ ᱦᱟᱱᱮ 6:30ᱴᱟ ᱦᱩᱭᱮᱱ ᱜᱮᱭᱟ, ᱮᱱᱛᱮ ᱨᱮᱦᱚᱸ ᱛᱟᱵᱚᱱ ᱮᱱᱮᱡ ᱥᱮᱨᱮᱧ ᱠᱚ ᱪᱟᱹᱞᱩ ᱟᱠᱟᱱ ᱜᱮᱭᱟ, ᱢᱮᱱᱟᱜ ᱟᱠᱟᱫ ᱜᱮᱭᱟ ᱛᱟᱵᱚᱱ᱾ ᱛᱚ ᱱᱚᱛᱮ ᱨᱮᱱᱟᱜ ᱢᱮᱱᱟᱜ ᱠᱚᱣᱟ ᱱᱩᱠᱩ ᱵᱤᱴᱤ ᱛᱟᱠᱚ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱢᱤᱫ ᱵᱟᱨ ᱯᱮ ᱯᱚᱫ᱾ ᱚᱠᱟ ᱨᱮᱱ ᱠᱟᱱᱟ ᱠᱚ, ᱪᱮᱫ ᱞᱮᱠᱟ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱥᱟᱱᱛᱤᱞᱟᱹᱭ ᱵᱮᱨᱟ᱾ ᱟᱪᱪᱷᱟ, ᱚᱱᱟ ᱫᱚ ᱚᱠᱟ ᱵᱞᱚᱠ ᱯᱟᱲᱟᱜ ᱠᱟᱱᱟ? ᱡᱟᱢᱫᱟ᱾ ᱡᱟᱢᱫᱟ᱾ ᱟᱹᱵᱤᱱ ᱫᱚ ᱚᱠᱟᱨᱮ ᱚᱲᱟᱜ ᱫᱚ? ᱨᱟᱸᱜᱟᱢᱟᱹᱴᱤᱭᱟᱹ᱾ ᱦᱮᱸ? ᱨᱟᱸᱜᱟᱢᱟᱹᱴᱤᱭᱟᱹ᱾ ᱨᱟᱸᱜᱟᱢᱟᱹᱴᱤᱭᱟᱹ? ᱦᱳᱭ᱾ ᱚᱠᱟ ᱨᱟᱸᱜᱟᱢᱟᱹᱴᱤᱭᱟᱹ? ᱩᱯᱩᱨ ᱯᱮᱲᱟ ᱨᱟᱸᱜᱟᱢᱟᱹᱴᱤᱭᱟᱹ᱾ ᱟᱪᱪᱷᱟ, ᱟᱹᱵᱤᱱ ᱫᱚ? ᱱᱚᱰᱮ ᱵᱟᱥᱤᱝᱜᱤ ᱜᱮ᱾ ᱦᱮᱸ? ᱵᱟᱥᱤᱝᱜᱤ ᱜᱮ᱾ ᱟᱪᱪᱷᱟ, ᱟᱹᱵᱤᱱ ᱫᱚ ᱱᱚᱰᱮ ᱨᱮᱱ ᱜᱮ? ᱦᱳᱭ᱾ ᱛᱚ ᱚᱠᱟ ᱞᱮᱠᱟ ᱟᱹᱵᱤᱱ ᱫᱚ ᱱᱚᱰᱮ ᱫᱚ ᱱᱟᱜ ᱯᱮᱲᱟ ᱫᱚ? ᱱᱚᱰᱮ ᱫᱚ ᱡᱚᱴᱟᱣ ᱚᱲᱟᱜ ᱞᱤᱧ᱾ ᱡᱚᱴᱟᱣ ᱚᱲᱟᱜ? ᱦᱳᱭ᱾ ᱟᱹᱵᱤᱱ ᱫᱚ? ᱦᱟᱲᱟᱢ ᱵᱟᱵᱟ ᱦᱚᱲ ᱜᱮ ᱯᱮᱲᱟ᱾ ᱟᱪᱪᱷᱟ᱾ ᱟᱨ ᱱᱚᱜᱼᱚ ᱱᱚᱝᱠᱟ ᱟᱯᱮ ᱚᱱᱟ, ᱱᱚᱣᱟ ᱱᱟᱯᱮ ᱢᱟᱜ ᱢᱚᱬᱮ ᱢᱟᱨᱟᱝ ᱫᱚᱥᱚᱨ ᱨᱮᱱᱟᱜ ᱯᱮ ᱦᱮᱡ ᱟᱠᱟᱱᱟ, ᱛᱚ ᱚᱠᱟ ᱞᱮᱠᱟ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱠᱚᱯᱮ ᱵᱩᱡᱷᱟᱹᱣᱮᱫᱼᱟ ᱪᱮ ᱵᱟᱝ? ᱵᱩᱡᱷᱟᱹᱣᱮᱫ ᱜᱮᱭᱟᱞᱮ᱾ ᱵᱩᱡᱷᱟᱹᱜ ᱠᱟᱱ ᱜᱮᱭᱟ? ᱟᱪᱪᱷᱟ, ᱟᱨ ᱱᱚᱜᱼᱚ ᱱᱚᱝᱠᱟ ᱟᱯᱮ ᱢᱟ ᱱᱚᱰᱮ ᱞᱟᱜᱽᱲᱮ ᱠᱚ ᱱᱟᱜ ᱯᱮ ᱮᱱᱮᱡ ᱠᱟᱱᱟ, ᱛᱚ ᱚᱠᱟ ᱞᱮᱠᱟ ᱯᱨᱟᱭᱤᱡᱽ ᱠᱚ ᱢᱮᱱᱟᱜᱼᱟ ᱪᱮ ᱱᱚᱝᱠᱟ ᱮᱱᱮᱡ ᱜᱮ ᱯᱮ ᱮᱱᱮᱡ ᱠᱟᱱᱟ? ᱨᱟᱹᱥᱠᱟᱹ ᱛᱮᱜᱮ ᱞᱮ ᱮᱱᱮᱡ ᱠᱟᱱᱟ᱾ ᱚᱱᱠᱟ ᱢᱟ ᱪᱮᱫ ᱦᱚᱸ ᱟᱥᱟ ᱠᱚᱫᱚ ᱵᱟᱹᱱᱩᱜᱼᱟ, ᱠᱷᱟᱹᱞᱤ ᱮᱱᱮᱡ ᱨᱟᱹᱥᱠᱟᱹ ᱛᱮᱜᱮ᱾ ᱛᱚ ᱚᱱᱠᱟ ᱜᱚᱴᱟ ᱧᱤᱫᱟᱹ ᱞᱮᱠᱟ ᱫᱷᱟᱨᱟ ᱜᱮᱯᱮ ᱮᱱᱮᱡ ᱠᱮᱭᱟ? ᱦᱮᱸ? ᱜᱚᱴᱟ ᱧᱤᱫᱟᱹ ᱞᱮᱠᱟ, ᱢᱟᱱᱮ ᱜᱚᱴᱟ ᱧᱤᱫᱟᱹ ᱜᱮᱯᱮ ᱮᱱᱮᱡ ᱠᱮᱭᱟ? ᱜᱚᱴᱟ ᱧᱤᱫᱟᱹ ᱜᱮᱞᱮ᱾ ᱟᱨ ᱚᱱᱠᱟ ᱨᱮᱭᱟᱲ ᱠᱚ ᱵᱟᱭ ᱵᱩᱡᱷᱟᱹᱜ ᱠᱟᱱᱟ ᱟᱨ ᱵᱟᱠᱷᱟᱱ ᱞᱟᱸᱜᱟ ᱠᱚ? ᱚᱱᱠᱟ ᱫᱚ ᱛᱤᱸᱜᱩᱱ ᱠᱟᱱ ᱡᱚᱠᱷᱚᱱ ᱜᱮ ᱨᱮᱭᱟᱲ ᱠᱟᱱᱟ, ᱟᱨ ᱮᱱᱮᱡ ᱡᱚᱠᱷᱚᱱ ᱫᱚ ᱵᱟᱭ ᱨᱮᱭᱟᱲ ᱠᱟᱱᱟ ᱚᱱᱠᱟ ᱫᱚ᱾ ᱟᱪᱪᱷᱟ, ᱚᱱᱠᱟ ᱞᱟᱸᱜᱟ ᱠᱚ ᱵᱟᱭ ᱵᱩᱡᱷᱟᱹᱜ ᱠᱟᱱᱟ? ᱵᱟᱝ ᱜᱮ᱾ ᱟᱪᱪᱷᱟ᱾ ᱡᱟᱦᱳ, ᱱᱚᱜᱼᱚ ᱱᱚᱝᱠᱟ ᱛᱟᱵᱚᱱ ᱡᱟᱦᱳ, ᱜᱚᱴᱟ ᱧᱤᱫᱟᱹ ᱜᱮ ᱱᱟᱜ ᱠᱚ ᱮᱱᱮᱡ ᱠᱮᱭᱟ, ᱟᱨ ᱚᱱᱠᱟ ᱨᱮᱭᱟᱲ ᱠᱚᱫᱚ ᱚᱱᱠᱟᱱᱟᱜ ᱵᱟᱠᱚ ᱵᱩᱡᱷᱟᱹᱣᱮᱫᱼᱟ, ᱟᱨ ᱵᱟᱝ ᱱᱟᱜ ᱞᱟᱸᱜᱟ ᱠᱚ ᱵᱟᱭ ᱵᱩᱡᱷᱟᱹᱜ ᱠᱟᱱ ᱜᱮᱭᱟ᱾ ᱛᱚ ᱪᱮᱫ ᱞᱮᱠᱟ ᱱᱚᱰᱮ ᱡᱚᱢ ᱧᱩ ᱠᱚ ᱪᱮᱫ ᱞᱮᱠᱟ ᱠᱚ ᱮᱢᱟ ᱯᱮᱭᱟ? ᱟᱯᱮ ᱢᱟ ᱱᱚᱣᱟ ᱡᱤᱞ ᱡᱚᱢ ᱯᱮ ᱦᱮᱡ ᱟᱠᱟᱱ ᱫᱚ, ᱪᱮᱫ ᱞᱮᱠᱟ ᱥᱟᱯᱷᱤᱥᱤᱭᱮᱱᱴ ᱫᱷᱟᱨᱟ ᱜᱮ ᱥᱮ ᱚᱠᱟ ᱞᱮᱠᱟ? ᱵᱮᱥ ᱜᱮ᱾ ᱦᱮᱸ? ᱵᱮᱥ ᱜᱮᱠᱚ ᱮᱢᱟ ᱞᱮᱭᱟ᱾ ᱦᱮᱸ᱾ ᱟᱨ ᱪᱮᱫ ᱵᱤᱱ ᱪᱮᱠᱟᱭᱟ? ᱚᱞ ᱯᱟᱲᱦᱟᱜ ᱠᱟᱱᱟ ᱵᱤᱱ? ᱦᱳᱭ᱾ ᱟᱹᱵᱤᱱ ᱫᱚ? ᱟᱹᱞᱤᱧ ᱦᱚᱸ᱾ ᱛᱤᱱᱟᱹᱜ ᱨᱮ? ᱟᱹᱞᱤᱧ ᱫᱚ ITI ᱯᱚᱨᱮ ᱱᱤᱛᱚᱜ +2 ᱥᱮᱠᱮᱱᱰ ᱤᱭᱟᱨ ᱛᱮ᱾ ᱟᱹᱵᱤᱱ? ᱟᱹᱞᱤᱧᱟᱜ ᱦᱚᱸ +2 ᱥᱮᱠᱮᱱᱰ ᱤᱭᱟᱨ ᱜᱮ᱾ ᱛᱚ ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜᱼᱟ, ᱚᱱᱟ ᱵᱤᱱ ᱵᱟᱲᱟᱭ ᱠᱟᱜᱼᱟ ᱪᱮ ᱵᱟᱝ? ᱟᱵᱚᱣᱟᱜ ᱢᱤᱫᱴᱟᱝ ᱢᱮᱱᱟᱜᱼᱟ ᱪᱮ? ᱦᱳᱭ᱾ ᱦᱳᱭ᱾ ᱚᱱᱟ ᱫᱚ ᱱᱟᱜ ᱵᱚ ᱵᱟᱲᱟᱭ ᱠᱟᱜᱼᱟ ᱪᱮ ᱵᱟᱝ? ᱡᱟᱦᱟᱸ ᱚᱞ ᱪᱤᱠᱤ ᱵᱚ ᱢᱮᱱᱮᱜᱼᱟ᱾ ᱵᱟᱝ ᱜᱮ᱾ ᱟᱹᱵᱤᱱ ᱫᱚ? ᱵᱟᱲᱟᱭ ᱟᱠᱟᱫ ᱜᱮᱭᱟᱞᱤᱧ᱾ ᱵᱟᱲᱟᱭ ᱟᱠᱟᱫ ᱜᱮᱭᱟᱵᱤᱱ? ᱮᱰᱢᱤᱥᱚᱱ ᱦᱚᱸᱞᱤᱧ ᱮᱰᱢᱤᱥᱚᱱ ᱟᱠᱟᱱᱟ᱾ ᱟᱪᱪᱷᱟ, ᱢᱟᱱᱮ ᱛᱤᱱᱟᱹᱜ ᱨᱮ ᱮᱱᱠᱷᱟᱱ ᱵᱤᱱ ᱚᱞᱚᱜ ᱠᱟᱱᱟ? ᱱᱤᱭᱟᱹ ᱫᱷᱟᱣ ᱯᱷᱟᱥᱴ ᱟᱹᱞᱤᱧ᱾ ᱚ, ᱱᱤᱭᱟᱹ ᱫᱷᱟᱣ ᱯᱷᱟᱥᱴ᱾ ᱡᱟᱭᱦᱳᱠ, ᱟᱹᱰᱤ ᱱᱟᱯᱟᱭ ᱠᱟᱛᱷᱟ ᱠᱟᱱ ᱜᱮᱭᱟ ᱛᱟᱵᱚᱱ, ᱱᱚᱜᱼᱚᱭ ᱱᱚᱝᱠᱟ ᱡᱟᱭᱦᱳᱠ, ᱢᱟᱱᱮ ᱚᱞᱪᱤᱠᱤ ᱨᱮᱱᱟᱜ ᱚᱞᱚᱜ ᱚᱱᱟ ᱠᱤᱱ ᱮᱰᱢᱤᱥᱚᱱ ᱟᱠᱟᱱᱟ ᱠᱤᱱ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱟᱹᱵᱤᱱ ᱦᱚᱸ ᱱᱚᱜᱼᱚᱭ ᱱᱚᱝᱠᱟ ᱵᱟᱹᱵᱤᱱ ᱵᱟᱲᱟᱭ ᱟᱠᱟᱫ ᱨᱮᱦᱚᱸ, ᱚᱱᱟ ᱠᱚᱫᱚ ᱱᱤᱦᱟᱹᱛᱤ ᱚᱞᱚᱜ ᱵᱤᱱ, ᱚᱱᱟ ᱫᱚ ᱟᱵᱚᱣᱟᱜ ᱟᱹᱫᱤᱢ ᱠᱚᱣᱟᱜ ᱢᱮᱫ ᱠᱟᱱᱟ ᱪᱮ ᱚᱱᱟ ᱫᱚ, ᱢᱮᱱ ᱫᱚᱠᱚ᱾ ᱛᱚ, ᱪᱮᱫ ᱞᱮᱠᱟ ᱱᱚᱰᱮ ᱱᱩᱠᱩ ᱠᱚᱢᱤᱴᱤ ᱠᱚᱣᱟᱜ ᱥᱟᱡᱟᱣ ᱥᱟᱯᱲᱟᱣ ᱠᱚ ᱪᱮᱫ ᱞᱮᱠᱟ ᱵᱤᱱ ᱵᱩᱡᱷᱟᱹᱣ ᱠᱮᱫᱟ ᱱᱚᱰᱮ ᱦᱮᱡ ᱠᱟᱛᱮ? ᱱᱟᱯᱟᱭ ᱜᱮ ᱵᱩᱡᱷᱟᱹᱜ ᱠᱟᱱᱟ, ᱪᱮᱦᱨᱟ ᱜᱮᱠᱚ ᱥᱟᱡᱟᱣ ᱠᱟᱜᱼᱟ ᱜᱚᱴᱟ ᱜᱮ᱾ ᱱᱟᱯᱟᱭ ᱜᱮ? ᱟᱨ ᱪᱮᱫ ᱞᱮᱠᱟ ᱢᱟᱱᱮ ᱟᱹᱛᱩ ᱴᱚᱞᱟ ᱠᱚᱨᱮ ᱪᱮᱫ ᱞᱮᱠᱟ ᱯᱮᱲᱟ ᱯᱨᱚᱵᱷᱩ ᱠᱚ ᱚᱱᱠᱟ ᱥᱚᱠᱛᱚ ᱵᱷᱤᱲ ᱵᱷᱟᱲ ᱜᱮ ᱵᱩᱡᱷᱟᱹᱜ ᱠᱟᱱᱟ ᱪᱮ ᱱᱚᱝᱠᱟ ᱱᱚᱨᱢᱟᱞ ᱫᱷᱟᱨᱟ ᱜᱮ? ᱚᱱᱠᱟ ᱢᱟ ᱵᱟᱹᱞᱤᱧ ᱩᱰᱩᱠ ᱵᱟᱲᱟ ᱟᱠᱟᱱᱟ ᱵᱟᱦᱨᱮ ᱥᱮᱫ ᱫᱚ᱾ ᱵᱟᱹᱞᱤᱧ ᱧᱮᱞ ᱟᱠᱟᱫ ᱠᱚᱣᱟ ᱴᱚᱞᱟ ᱵᱷᱤᱛᱟᱹᱨ ᱨᱮᱫᱚ᱾ ᱦᱮᱸ᱾ ᱟᱫᱚ ᱱᱚᱰᱮ ᱜᱮ ᱵᱷᱤᱲ ᱫᱷᱟᱨᱟ ᱞᱤᱧ ᱵᱩᱡᱷᱟᱹᱣᱮᱫᱼᱟ᱾ ᱡᱟᱦᱟᱸ ᱞᱮᱠᱟ ᱱᱤᱛᱚᱜ ᱱᱚᱣᱟ ᱞᱟᱜᱽᱲᱮ ᱵᱚ ᱮᱱᱮᱡ ᱠᱟᱱᱟ, ᱛᱚ ᱟᱵᱚᱣᱟᱜ ᱚᱱᱠᱟ ᱜᱮ ᱟᱹᱰᱤ ᱜᱟᱱ ᱮᱱᱮᱡ ᱥᱮᱨᱮᱧ ᱠᱚ ᱢᱮᱱᱟᱜ ᱟᱠᱟᱫᱼᱟ, ᱢᱟᱱᱮ ᱯᱟᱨᱟᱵᱽ ᱯᱩᱱᱟᱹᱭ ᱵᱚᱸᱜᱟ ᱵᱩᱨᱩ ᱚᱱᱩᱥᱟᱨᱮ, ᱚᱱᱟ ᱠᱚᱫᱚ ᱱᱟᱜ ᱵᱚ ᱵᱟᱲᱟᱭ ᱟᱠᱟᱫᱼᱟ ᱪᱮ ᱵᱟᱝᱜᱮ? ᱵᱟᱝᱜᱮ᱾ ᱵᱟᱰᱟᱭ ᱜᱮᱭᱟᱞᱤᱧ᱾ ᱵᱟᱲᱟᱭ ᱜᱮᱭᱟ ᱪᱮ ᱵᱤᱱ? ᱥᱮᱨᱮᱧ ᱫᱚ? ᱥᱮᱨᱮᱧ ᱫᱚ ᱵᱟᱹᱞᱤᱧ ᱵᱟᱲᱟᱭᱟ᱾ ᱥᱮᱨᱮᱧ ᱵᱟᱝᱜᱮ᱾ ᱟᱹᱵᱤᱱ ᱫᱚ? ᱟᱹᱞᱤᱧ ᱦᱚᱸ ᱮᱱᱮᱡ ᱫᱚᱞᱤᱧ ᱵᱟᱲᱟᱭᱟ, ᱥᱮᱨᱮᱧ ᱫᱚ ᱵᱟᱝᱜᱮ᱾ ᱟᱪᱪᱷᱟ᱾ ᱟᱨ ᱱᱚᱜᱼᱚ ᱱᱚᱝᱠᱟ ᱮᱱᱮᱡ ᱵᱤᱱ ᱟᱹᱭᱩᱨᱮᱜᱼᱟ ᱯᱟᱞᱮᱱᱚᱜ? ᱦᱳᱭ᱾ ᱟᱪᱪᱷᱟ, ᱦᱳᱭ᱾ ᱡᱟᱦᱟᱸ ᱞᱮᱠᱟ ᱱᱤᱛᱚᱜ ᱮᱱᱮᱡ ᱱᱟᱦᱟᱜ ᱵᱤᱱ ᱟᱹᱭᱩᱨᱮᱜᱼᱟ, ᱚᱱᱠᱟ ᱜᱮ ᱢᱟᱱᱮ ᱟᱵᱚ ᱚᱱᱟ ᱚᱞᱪᱤᱠᱤ ᱦᱚᱸ ᱟᱹᱵᱤᱱ ᱪᱮᱫᱚᱜ ᱵᱤᱱ, ᱚᱱᱟ ᱥᱟᱶᱛᱮ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱟᱠᱟᱫ ᱵᱚᱱᱟ ᱟᱹᱛᱩ ᱴᱚᱞᱟ ᱠᱚᱨᱮ, ᱟᱨ ᱡᱟᱦᱟᱸ ᱛᱤᱱᱟᱹᱜ ᱜᱮ ᱦᱚᱲ ᱠᱚ ᱢᱮᱱᱟᱜ ᱟᱠᱟᱫ ᱵᱚᱱᱟ, ᱱᱚᱣᱟ ᱚᱞᱪᱤᱠᱤ ᱠᱚᱫᱚ ᱚᱱᱟ ᱠᱚᱫᱚ ᱢᱮᱛᱟ ᱠᱚᱢᱟ, ᱚᱱᱟ ᱠᱚᱫᱚ ᱵᱚ ᱯᱟᱲᱦᱟᱣ ᱢᱟ ᱜᱮ, ᱚᱱᱟ ᱫᱚ ᱟᱵᱚᱣᱟᱜ ᱱᱤᱦᱟᱹᱛᱤ ᱚᱞ ᱫᱚᱨᱠᱟᱨ ᱠᱟᱱ ᱜᱮᱭᱟ, ᱦᱳᱭ ᱪᱮ? ᱛᱚ ᱴᱷᱤᱠ ᱜᱮᱭᱟ ᱛᱟᱵᱚ, ᱱᱚᱜᱼᱚ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱜᱚᱢᱠᱮ ᱛᱟᱠᱚ, ᱟᱵᱚ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱛᱚ ᱚᱱᱠᱟ ᱜᱮ ᱱᱟᱜ ᱛᱟᱵᱚᱱ ᱱᱚᱛᱮ ᱨᱮ ᱢᱮᱱᱟᱜ ᱠᱚᱣᱟ ᱱᱩᱠᱩ ᱵᱤᱴᱤ ᱛᱟᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ᱾ ᱚᱠᱟ ᱠᱷᱚᱱ ᱠᱚ ᱦᱮᱡ ᱟᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱪᱮ ᱵᱟᱝᱟ ᱱᱚᱰᱮ, ᱱᱚᱣᱟ ᱢᱟᱜ ᱢᱚᱬᱮ ᱢᱟᱨᱟᱝ ᱫᱚᱥᱟᱨ ᱱᱚᱣᱟ ᱵᱟᱥᱤᱝ ᱨᱮ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱚᱲᱟᱜ ᱫᱚ ᱚᱠᱟᱨᱮ? ᱫᱟᱢᱰᱤ ᱦᱚᱲᱟ᱾ ᱚᱠᱟ ᱥᱮᱫ ᱚᱱᱟ ᱫᱚ? ᱵᱤᱡᱮᱛᱟ ᱞᱟᱭᱤᱱ᱾ ᱟᱪᱪᱷᱟ, ᱟᱪᱪᱷᱟ᱾ ᱚᱠᱟ ᱞᱮᱠᱟ ᱱᱚᱰᱮ ᱫᱚ ᱱᱚᱝᱠᱟ ᱫᱚ ᱱᱟᱜ ᱯᱮᱲᱟ ᱫᱚ ᱱᱟᱜ ᱵᱚ ᱦᱮᱡ ᱟᱠᱟᱱᱟ? ᱯᱮᱲᱟ ᱱᱚᱰᱮ ᱢᱟᱢᱟ ᱟᱭᱳ ᱞᱮᱠᱟ, ᱢᱟᱢᱟ ᱟᱭᱳ ᱥᱚᱢᱯᱚᱨᱠᱚ᱾ ᱟᱪᱪᱷᱟ᱾ ᱟᱹᱵᱤᱱ ᱫᱚ ᱚᱠᱟ ᱨᱮᱱ? ᱵᱚᱫᱲᱟ᱾ ᱦᱮᱸ? ᱵᱚᱫᱲᱟ ᱨᱮᱱ᱾ ᱚᱠᱟ ᱞᱮᱠᱟ ᱱᱚᱰᱮ ᱫᱚ ᱚᱱᱠᱟ ᱫᱚ ᱯᱮᱲᱟ ᱫᱚ? ᱠᱟᱹᱠᱤ ᱛᱟᱠᱚ ᱚᱲᱟᱜ᱾ ᱦᱮᱸ? ᱠᱟᱹᱠᱤ ᱛᱟᱠᱚ ᱚᱲᱟᱜ᱾ ᱚ, ᱠᱟᱹᱠᱤ ᱛᱟᱠᱚ ᱚᱲᱟᱜ᱾ ᱟᱪᱪᱷᱟ, ᱛᱚ ᱱᱚᱰᱮ ᱦᱮᱡ ᱠᱟᱛᱮ, ᱱᱚᱣᱟ ᱢᱟᱜ ᱢᱚᱬᱮ ᱢᱟᱨᱟᱝ ᱫᱚᱥᱟᱨ ᱟᱯᱮ ᱦᱚᱸ ᱱᱟᱜ ᱯᱮ ᱦᱮᱡ ᱟᱠᱟᱱᱟ, ᱛᱚ ᱪᱮᱫ ᱞᱮᱠᱟ ᱱᱚᱰᱮ ᱟᱹᱛᱩ ᱴᱚᱞᱟ ᱠᱚ ᱪᱮᱫ ᱞᱮᱠᱟ ᱠᱚ ᱥᱟᱡᱟᱣ ᱟᱠᱟᱫᱟ, ᱚᱱᱟ ᱥᱟᱶᱛᱮ ᱱᱚᱣᱟ ᱮᱱᱮᱡ ᱟᱠᱷᱲᱟ ᱠᱚ ᱪᱮᱫ ᱞᱮᱠᱟ ᱠᱚ ᱥᱟᱡᱟᱣ ᱟᱠᱟᱫᱟ? ᱟᱹᱰᱤ ᱵᱮᱥ, ᱟᱹᱰᱤ ᱵᱮᱥ ᱠᱚ ᱥᱟᱡᱟᱣ ᱟᱠᱟᱫᱟ, ᱟᱹᱰᱤ ᱵᱮᱥ ᱜᱮ ᱵᱩᱡᱷᱟᱹᱜ ᱠᱟᱱᱟ ᱧᱮᱞᱛᱮ᱾ ᱟᱨ ᱟᱹᱵᱤᱱ ᱢᱟ ᱞᱟᱜᱽᱲᱮ ᱮᱱᱮᱡ ᱵᱤᱱ ᱮᱱᱮᱡ ᱠᱟᱱᱟ, ᱜᱚᱴᱟ ᱧᱤᱫᱟᱹ ᱜᱮᱵᱤᱱ ᱮᱱᱮᱡ ᱠᱮᱭᱟ? ᱦᱚᱸ, ᱜᱚᱴᱟ ᱧᱤᱫᱟᱹ ᱮᱱᱮᱡ ᱜᱚᱴᱟ ᱧᱤᱫᱟᱹ ᱜᱮ? ᱦᱚᱸ᱾ ᱟᱨ ᱚᱱᱠᱟ ᱨᱮᱭᱟᱲ ᱠᱚ ᱵᱟᱭ ᱵᱩᱡᱷᱟᱹᱣ ᱞᱮᱱᱟ, ᱞᱟᱸᱜᱟ ᱠᱚ? ᱨᱮᱭᱟᱲ ᱠᱟᱱ ᱜᱮᱭᱟ, ᱞᱟᱸᱜᱟ ᱵᱩᱡᱷᱟᱹᱜ ᱠᱟᱱ ᱜᱮᱭᱟ᱾ ᱟᱪᱪᱷᱟ, ᱚᱱᱠᱟ ᱢᱟᱲᱟᱝ ᱠᱚᱵᱤᱱ ᱮᱱᱮᱡ ᱵᱟᱲᱟ ᱟᱠᱟᱫᱼᱟ ᱪᱮ ᱵᱟᱝ ᱜᱮ? ᱦᱚᱸ, ᱚᱱᱠᱟ ᱢᱤᱫ ᱫᱷᱟᱣ ᱮᱱᱮᱡ ᱵᱟᱲᱟᱭ, ᱡᱟᱹᱥᱛᱤ ᱫᱚ ᱵᱟᱝ ᱪᱟᱞᱟᱜᱼᱟ᱾ ᱟᱪᱪᱷᱟ, ᱟᱨ ᱱᱚᱰᱮ ᱢᱟ ᱯᱨᱟᱭᱤᱡᱽ ᱠᱚ ᱯᱟᱞᱮᱱᱚᱜ ᱢᱮᱱᱟᱜᱼᱟ, ᱪᱮ ᱚᱠᱟ ᱞᱮᱠᱟ ᱯᱨᱟᱭᱤᱡᱽ ᱠᱚ ᱢᱮᱱᱟᱜᱼᱟ? ᱦᱚᱸ, ᱯᱨᱟᱭᱤᱡᱽ ᱢᱮᱱᱟᱜᱼᱟ᱾ ᱯᱨᱟᱭᱤᱡᱽ ᱠᱚ ᱢᱮᱱᱟᱜᱼᱟ᱾ ᱚᱱᱠᱟ ᱯᱨᱟᱭᱤᱡᱽ ᱨᱮ ᱱᱚᱝᱠᱟᱱᱟᱜ ᱦᱚᱠᱫᱟᱨ ᱵᱟᱲᱟᱭᱮᱱᱟ ᱪᱮ ᱵᱟᱝᱜᱮ? ᱪᱮ ᱟᱹᱣᱨᱤ ᱠᱚ ᱥᱤᱞᱮᱠᱥᱚᱱ ᱠᱚᱣᱟ? ᱟᱹᱣᱨᱤ ᱠᱚ ᱥᱤᱞᱮᱠᱥᱚᱱ ᱟᱠᱟᱫ ᱠᱚᱣᱟ, ᱢᱟᱱᱮ ᱟᱫᱷᱟ ᱠᱚ ᱥᱤᱞᱮᱠᱥᱚᱱ ᱟᱠᱟᱫ ᱠᱚᱣᱟ, ᱟᱫᱷᱟ ᱡᱟᱹᱥᱛᱤ ᱵᱟᱠᱚ ᱥᱤᱞᱮᱠᱥᱚᱱ ᱟᱠᱟᱫ ᱠᱚᱣᱟ᱾ ᱛᱚ ᱤᱧ ᱵᱟᱹᱧ ᱵᱟᱲᱟᱭᱟ ᱧᱟᱢᱟᱹᱧ ᱪᱮ ᱵᱟᱝᱜᱮ, ᱠᱤᱱᱛᱩ ᱤᱧ ᱦᱚᱸ ᱵᱟᱹᱧ ᱵᱟᱲᱟᱭᱟ, ᱠᱩᱥᱤ ᱨᱟᱹᱥᱠᱟᱹ ᱢᱮᱱᱟᱜᱼᱟ᱾ ᱪᱮᱫ ᱞᱮᱠᱟ ᱱᱚᱰᱮ ᱡᱤᱞ ᱡᱚᱢ ᱨᱮᱱᱟᱜ ᱵᱚ ᱦᱮᱡ ᱟᱠᱟᱱ ᱫᱚ, ᱛᱚ ᱚᱠᱟ ᱞᱮᱠᱟ ᱚᱱᱠᱟ ᱡᱤᱞ ᱠᱚ ᱥᱟᱯᱷᱤᱥᱤᱭᱮᱱᱴ ᱫᱷᱟᱨᱟ ᱠᱚ ᱮᱢᱟᱫ ᱵᱚᱱᱟ ᱪᱮ ᱵᱟᱝ ᱚᱱᱠᱟ ᱡᱚᱢ ᱠᱚ? ᱛᱮᱦᱮᱧ ᱡᱤᱞ ᱡᱚᱢ ᱦᱩᱭᱩᱜᱼᱟ, ᱦᱚᱞᱟ ᱫᱚ ᱵᱟᱝᱟ, ᱛᱮᱦᱮᱧ᱾ ᱚ᱾ ᱛᱮᱦᱮᱧ ᱦᱩᱭᱩᱜᱼᱟ, ᱦᱚᱞᱟ ᱫᱚ ᱵᱟᱝᱜᱮ᱾ ᱟᱨ ᱚᱞ ᱯᱟᱲᱦᱟᱣ ᱫᱚ ᱛᱤᱱᱟᱹᱜ ᱡᱤᱞᱤᱧ? ᱜᱨᱮᱡᱩᱭᱮᱥᱚᱱ ᱠᱚᱢᱯᱞᱤᱴ᱾ ᱠᱚᱢᱯᱞᱤᱴ ᱟᱠᱟᱫ ᱵᱤᱱ? ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱥᱮ ᱵᱟᱝ? ᱟᱵᱚᱣᱟᱜ ᱢᱤᱫᱴᱟᱝ ᱢᱮᱱᱟᱜ ᱪᱮ, ᱟᱵᱚᱣᱟᱜ ᱢᱤᱫᱴᱟᱝ ᱚᱞ ᱯᱟᱲᱦᱟᱣ? ᱦᱮᱸ᱾ ᱚᱞ ᱪᱤᱠᱤ ᱵᱚ ᱢᱮᱱᱮᱜᱼᱟ, ᱚᱱᱟ ᱫᱚᱵᱤᱱ ᱪᱮᱫ ᱟᱠᱟᱫ ᱪᱮ ᱵᱟᱝ? ᱚᱞ ᱪᱤᱠᱤ ᱵᱟᱹᱞᱤᱧ ᱪᱮᱫ ᱟᱠᱟᱫᱟ᱾ ᱵᱟᱹᱵᱤᱱ ᱪᱮᱫ ᱟᱠᱟᱫ? ᱟᱨ ᱪᱮᱫ ᱦᱚᱸ ᱵᱟᱝ ᱠᱟᱱᱟ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱚᱱᱟ ᱠᱚᱫᱚ ᱪᱮᱫ ᱞᱟᱹᱠᱛᱤ ᱠᱟᱱ ᱜᱮᱭᱟ ᱪᱮ ᱚᱱᱟ ᱫᱚ᱾ ᱦᱳᱭ, ᱚᱱᱮ ᱟᱵᱚ ᱚᱱᱟ ᱚᱞ ᱪᱤᱠᱤ ᱵᱚ ᱯᱟᱲᱦᱟᱣ ᱞᱮᱱᱠᱷᱟᱱ ᱟᱹᱰᱤ ᱞᱮᱠᱟᱱᱟᱜ ᱠᱟᱛᱷᱟ ᱚᱸᱰᱮ ᱠᱷᱚᱱ ᱜᱮᱵᱚ ᱵᱟᱲᱟᱭ ᱧᱟᱢᱟ, ᱡᱟᱦᱟᱸ ᱞᱮᱠᱟ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱚᱛᱚ ᱞᱮᱠᱟᱱᱟᱜ ᱠᱟᱛᱷᱟ ᱠᱚ ᱚᱸᱰᱮ ᱢᱮᱱᱟᱜ ᱟᱠᱟᱫᱼᱟ, ᱚᱱᱟ ᱠᱚ ᱡᱚᱛᱚ ᱵᱚ ᱯᱟᱲᱦᱟᱣ ᱧᱟᱢᱟ, ᱚᱱᱟ ᱠᱚᱫᱚ ᱱᱤᱦᱟᱹᱛᱤ ᱯᱟᱲᱦᱟᱣ ᱵᱤᱱ ᱜᱮ, ᱦᱳᱭ ᱥᱮ? ᱟᱨ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱ ᱜᱮᱭᱟ ᱥᱮ? ᱨᱟᱹᱥᱠᱟᱹ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱢᱟᱲᱟᱝ ᱚᱱᱠᱟ ᱮᱴᱟᱜ ᱠᱚᱨᱮ ᱵᱤᱱ ᱥᱮᱱ ᱵᱟᱲᱟ ᱞᱮᱱᱟ ᱫᱚᱥᱚᱱ ᱡᱤᱞ ᱡᱚᱢ ᱱᱚᱣᱟ ᱵᱚᱨᱥᱚ? ᱯᱷᱟᱥᱴ, ᱯᱷᱟᱥᱴ, ᱱᱚᱣᱟ ᱫᱚ ᱯᱷᱟᱥᱴ ᱦᱩᱭᱩᱜ ᱠᱟᱱᱟ᱾ ᱟᱪᱪᱷᱟ᱾ ᱟᱯᱮ ᱥᱮᱫ ᱠᱚᱨᱮ ᱫᱚ ᱠᱚ ᱫᱚᱥᱚᱱ ᱵᱟᱲᱟ ᱠᱟᱱᱟ ᱪᱮ ᱵᱟᱝ ᱜᱮ? ᱵᱟᱝ ᱜᱮ, ᱫᱚᱥᱚᱱᱚᱜᱼᱟ, ᱟᱹᱛᱩ ᱨᱮ ᱵᱟᱞᱮ ᱛᱟᱦᱮᱱᱟ ᱟᱞᱮ ᱫᱚ᱾ ᱦᱮᱸ ᱥᱮ᱾ ᱚᱱᱠᱟ ᱟᱹᱰᱤ ᱱᱟᱯᱟᱭ ᱠᱟᱛᱷᱟ ᱠᱟᱱᱟ ᱠᱤᱱ ᱞᱟᱹᱭ ᱠᱮᱫᱟ ᱛᱟᱵᱚᱱ ᱱᱩᱠᱤᱱ ᱫᱚ ᱱᱟᱜ᱾ ᱪᱮᱫ ᱟᱹᱛᱩ ᱵᱤᱱ ᱞᱟᱹᱭ ᱠᱮᱭᱟ? ᱫᱟᱢᱰᱤᱜᱚᱲᱟ, ᱵᱤᱡᱮᱛᱚᱲᱟ ᱞᱟᱭᱤᱱ᱾ ᱟᱪᱪᱷᱟ, ᱫᱟᱢᱰᱤᱜᱚᱲᱟ, ᱵᱤᱡᱮᱛᱚᱲᱟ ᱞᱟᱭᱤᱱ ᱠᱷᱚᱱᱟᱜ ᱠᱤᱱ ᱦᱮᱡ ᱟᱠᱟᱱᱟ ᱛᱟᱵᱚᱱ ᱟᱹᱰᱤ ᱡᱤᱞᱤᱧ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱩᱠᱤᱱ ᱯᱮᱲᱟ ᱦᱚᱲ ᱛᱟᱵᱚᱱ ᱱᱚᱜᱼᱚ ᱱᱚᱝᱠᱟ ᱱᱚᱣᱟ ᱪᱮᱦᱨᱟ ᱞᱩᱠ ᱞᱮᱠᱟᱛᱮ ᱱᱚᱜᱼᱚᱭ ᱱᱚᱣᱟ ᱥᱟᱹᱲᱤ ᱱᱟᱜ ᱠᱤᱱ ᱮᱢ ᱪᱟᱞᱟᱫ ᱠᱤᱱᱟ ᱛᱟᱵᱚᱱ᱾ ᱱᱚᱜᱼᱚᱭ ᱛᱚᱨᱟ ᱧᱮᱞ ᱠᱟᱱᱟ ᱠᱤᱱ ᱛᱟᱵᱚᱱ, ᱱᱟᱯᱟᱭ ᱞᱩᱠ ᱨᱮᱱᱟᱜ ᱥᱤᱨᱯᱟᱹ ᱠᱚ ᱮᱢᱟ ᱠᱤᱱ ᱠᱟᱱᱟ ᱛᱟᱵᱚᱱ᱾ ᱧᱮᱞ ᱧᱚᱜ ᱯᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ᱾ ᱥᱟᱹᱲᱤ ᱜᱮ ᱱᱟᱜ ᱠᱚ ᱮᱢ ᱪᱟᱞᱟᱫ ᱠᱤᱱᱟ ᱱᱩᱠᱤᱱ ᱵᱤᱴᱤ ᱛᱟᱹᱠᱤᱱ᱾ ᱧᱮᱞ ᱧᱚᱜ ᱢᱟ᱾ ᱵᱷᱟᱨᱚᱛᱤ ᱦᱟᱸᱥᱫᱟ ᱜᱚᱞᱢᱟᱞ ᱥᱟᱹᱲᱤ᱾ ᱵᱷᱟᱨᱚᱛᱤ ᱦᱟᱸᱥᱫᱟ ᱜᱚᱞᱢᱟᱞ ᱥᱟᱹᱲᱤ᱾ ᱟᱹᱞᱤᱧ ᱪᱮᱫ ᱞᱮᱠᱟ ᱞᱤᱧ ᱵᱩᱡᱷᱟᱹᱣ ᱠᱮᱫᱟ? ᱟᱹᱵᱤᱱ ᱦᱚᱸ ᱱᱚᱣᱟ ᱥᱴᱮᱡ ᱨᱮ ᱦᱮᱡ ᱠᱟᱛᱮ ᱟᱹᱵᱤᱱᱟᱜ ᱯᱨᱟᱭᱤᱡᱽ ᱵᱤᱱ ᱤᱫᱤᱭᱟ᱾ ᱚᱱᱟ ᱛᱟᱭᱱᱚᱢ ᱵᱤᱱ ᱦᱤᱡᱩᱜᱼᱟ ᱡᱟᱥᱢᱤ ᱦᱮᱢᱵᱨᱚᱢ, ᱨᱟᱝᱜᱟᱢᱟᱴᱤᱭᱟ ᱩᱯᱚᱨᱵᱮᱲᱟ᱾ ᱱᱚᱰᱮ 6 ᱥᱤᱨᱤᱭᱟᱞ ᱨᱮ ᱧᱩᱛᱩᱢ ᱛᱟᱹᱠᱤᱱ ᱫᱚ ᱡᱟᱥᱢᱤ ᱦᱮᱢᱵᱨᱚᱢ, ᱨᱟᱝᱜᱟᱢᱟᱴᱤᱭᱟ ᱩᱯᱚᱨᱵᱮᱲᱟ᱾ ᱱᱚᱣᱟ ᱥᱤᱨᱯᱟᱹ ᱫᱚᱠᱤᱱ ᱪᱟᱞᱮᱜᱼᱟ ᱥᱳᱱᱟ ᱴᱩᱰᱩ ᱟᱹᱛᱩ᱾ ᱢᱟ ᱮᱱᱠᱷᱟᱱ ᱱᱤᱛᱚᱜ ᱫᱚ ᱦᱤᱡᱩᱜ ᱵᱤᱱ 5 ᱥᱤᱨᱤᱭᱟᱞ ᱨᱮ ᱵᱷᱟᱨᱚᱛᱤ ᱦᱟᱸᱥᱫᱟ, ᱜᱚᱨᱢᱟᱥᱛᱷᱟᱱᱤ᱾ ᱚᱸᱰᱮ ᱯᱩᱨᱟᱹ ᱥᱤᱨᱯᱟᱹ ᱪᱟᱯᱟᱞ ᱪᱟᱹᱞᱩ ᱟᱠᱟᱱᱟ᱾ ᱥᱤᱝᱨᱟᱹᱭ ᱵᱟᱹᱵᱩ᱾ ᱵᱩᱨᱩ ᱞᱮᱠᱟ ᱦᱟᱨᱟ ᱠᱚᱜ ᱢᱮ, ᱱᱟᱯᱟᱭ ᱰᱟᱦᱟᱨ ᱛᱮ ᱛᱟᱲᱟᱢ ᱢᱮ, ᱥᱟᱸᱜᱮ ᱦᱚᱲᱟᱜ ᱟᱥᱤᱨᱵᱟᱫᱽ᱾ ᱥᱤᱝᱨᱟᱹᱭ ᱢᱟᱨᱰᱤ ᱜᱚᱢᱠᱮ ᱛᱤᱠᱤᱱ ᱱᱚᱣᱟ ᱫᱚ 5 ᱥᱤᱨᱤᱭᱟᱞ᱾ ᱚᱠᱚᱭ ᱛᱟᱹᱠᱤᱱ? ᱵᱤᱨᱥᱤ ᱵᱮᱥᱨᱟ᱾ ᱱᱩᱠᱤᱱ ᱫᱚ ᱵᱤᱨᱥᱤ ᱵᱮᱥᱨᱟ ᱱᱟᱦᱟᱜ, ᱱᱩᱠᱤᱱ ᱦᱚᱸ ᱱᱟᱯᱟᱭ ᱞᱟᱹᱭ ᱠᱚ᱾ ᱟᱠᱟᱥ ᱦᱟᱸᱥᱫᱟ᱾ ᱱᱩᱠᱤᱱ ᱫᱚ ᱱᱟᱦᱟᱜ ᱛᱟᱵᱚᱱ ᱰᱷᱟᱠᱟ ᱥᱟᱨᱡᱚᱢ ᱫᱟᱜ ᱨᱮᱱ ᱵᱤᱴᱤ ᱛᱟᱹᱠᱤᱱ ᱠᱟᱱᱟ ᱠᱤᱱ, ᱟᱨ ᱱᱩᱠᱤᱱ ᱛᱟᱹᱠᱤᱱ ᱫᱚ ᱵᱤᱨᱥᱤ ᱵᱮᱥᱨᱟ, ᱟᱹᱰᱤ ᱥᱟᱺᱜᱤᱧ ᱦᱮᱡ ᱠᱟᱛᱮ ᱟᱹᱰᱤ ᱯᱨᱟᱭᱤᱡᱽ ᱠᱤᱱ ᱧᱟᱢ ᱟᱠᱟᱫᱟ᱾ ᱱᱚᱣᱟ ᱛᱟᱭᱚᱢ ᱯᱮᱱᱰᱮᱞ ᱪᱮᱛᱟᱱ ᱛᱮᱵᱤᱱ ᱦᱤᱡᱩᱜᱼᱟ᱾ ᱱᱚᱣᱟ ᱛᱟᱭᱚᱢ ᱯᱮᱱᱰᱮᱞ ᱪᱮᱛᱟᱱ ᱛᱮᱵᱤᱱ ᱦᱤᱡᱩᱜᱼᱟ ᱢᱤᱥ ᱵᱟᱡᱟᱨ ᱫᱚᱥᱚᱨ ᱪᱚᱨᱚᱠ ᱠᱩᱲᱤ᱾ ᱢᱤᱥ ᱵᱟᱡᱟᱨ ᱫᱚᱥᱚᱨ ᱪᱚᱨᱚᱠ ᱠᱩᱲᱤ ᱥᱟᱱᱛᱚᱱᱟ ᱢᱩᱨᱢᱩ, ᱰᱟᱠᱲᱤᱵᱮᱲᱟ᱾ ᱱᱚᱣᱟ ᱫᱚ ᱛᱚᱠᱷᱚᱱ 8 ᱱᱚᱢᱵᱚᱨ ᱯᱨᱟᱭᱤᱡᱽ ᱠᱟᱱᱟ᱾ ᱛᱚᱠᱷᱚᱱ ᱱᱚᱣᱟ ᱫᱚ ᱵᱟᱨ ᱦᱚᱲ ᱛᱮ ᱴᱨᱚᱯᱷᱤ ᱮᱢᱟᱭ ᱠᱟᱱᱟ, ᱚᱱᱟ ᱟᱹᱰᱤ ᱥᱚᱱᱢᱟᱱ᱾ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱵᱟᱨ ᱦᱚᱲ ᱛᱮᱠᱤᱱ ᱮᱢ ᱪᱟᱞᱟᱭ ᱠᱟᱱᱟ ᱛᱟᱵᱚᱱ᱾ ᱢᱤᱥ ᱵᱟᱡᱟᱨ ᱵᱟᱥᱱᱟ ᱞᱮᱠᱟᱛᱮ ᱱᱟᱜ ᱱᱩᱠᱤᱱ ᱵᱤᱴᱤ ᱛᱟᱹᱠᱤᱱ ᱱᱟᱜ ᱠᱚ ᱵᱟᱪᱷᱚᱱ ᱟᱠᱟᱫ ᱠᱤᱱᱟ᱾ ᱚᱱᱟ ᱯᱚᱨᱮ ᱱᱤᱛᱚᱜ ᱥᱤᱨᱯᱟᱹ ᱱᱟᱜ ᱠᱚ ᱮᱢ ᱪᱟᱞᱟᱫ ᱠᱤᱱᱟ ᱛᱟᱵᱚᱱ᱾ ᱱᱚᱜᱼᱚ ᱱᱚᱝᱠᱟ ᱧᱮᱞ ᱧᱟᱢ᱾ ᱥᱟᱭ ᱥᱤᱝᱨᱟᱹᱭ ᱦᱟᱸᱥᱫᱟ᱾ ᱱᱚᱜᱼᱚᱭ ᱛᱟᱵᱚᱱ ᱱᱚᱣᱟ ᱫᱚ ᱮᱱᱮᱡ ᱟᱹᱭᱩᱨ ᱨᱮᱱᱟᱜ ᱥᱤᱨᱯᱟᱹ ᱠᱟᱱᱟ ᱛᱟᱵᱚᱱ᱾ ᱱᱚᱜᱼᱚᱭ ᱱᱚᱣᱟ ᱮᱛᱚᱦᱚᱵ ᱥᱤᱨᱯᱟᱹ ᱥᱚᱱᱟ ᱯᱷᱩᱞᱤ ᱱᱟᱜ ᱠᱚ ᱮᱢ ᱪᱟᱞᱟᱫ ᱠᱤᱱᱟ᱾ ᱱᱚᱜᱼᱚᱭ ᱱᱚᱣᱟ᱾ ᱢᱟ ᱮᱱᱠᱷᱟᱱ ᱫᱮᱞᱟ ᱱᱤᱛᱚᱜ ᱫᱚ ᱦᱤᱡᱩᱜ ᱮᱱᱮᱡ ᱟᱹᱭᱩᱨ ᱫᱚᱥᱟᱨ ᱥᱤᱨᱯᱟᱹ ᱞᱮᱠᱟᱛᱮ ᱠᱩᱱᱟᱹᱢᱤ ᱢᱟᱨᱰᱤ, ᱟᱹᱛᱩ ᱜᱩᱲᱛᱟᱹ᱾ ᱟᱹᱞᱤᱧᱟᱜ ᱨᱚᱲ ᱡᱩᱫᱤ ᱵᱤᱱ ᱟᱸᱡᱚᱢᱮᱜᱼᱟ, ᱩᱥᱟᱹᱨᱟ ᱱᱚᱣᱟ ᱯᱮᱱᱰᱮᱞ ᱪᱮᱛᱟᱱ ᱛᱮᱵᱤᱱ ᱦᱤᱡᱩᱜ ᱛᱮ ᱟᱹᱵᱤᱱᱟᱜ ᱟᱨᱡᱟᱣ ᱫᱷᱚᱱ ᱜᱚᱴᱟ ᱧᱤᱫᱟᱹ ᱨᱮᱱᱟᱜ ᱟᱸᱜᱟ ᱥᱟᱶ ᱛᱮᱵᱤᱱ ᱤᱫᱤᱭᱟ ᱢᱮᱱᱛᱮ ᱟᱞᱮᱭᱟᱜ ᱟᱸᱥ᱾ ᱢᱟ ᱟᱹᱵᱤᱱ ᱜᱮ, ᱟᱹᱞᱤᱧ ᱫᱚᱞᱤᱧ ᱠᱩᱞᱤ ᱪᱟᱵᱟ ᱟᱠᱟᱫ ᱠᱚᱣᱟ, ᱵᱟᱝ᱾ ᱥᱟᱹᱨᱤ ᱜᱮ᱾ ᱱᱚᱝᱠᱟ ᱜᱮ ᱟᱨᱦᱚᱸ ᱧᱟᱢ ᱢᱮ ᱦᱚᱭᱛᱳ᱾ ᱱᱚᱣᱟ ᱛᱟᱭᱚᱢ ᱛᱮᱦᱮᱧᱟᱜ ᱥᱤᱨᱯᱟᱹ ᱪᱟᱯᱟᱞ ᱟᱠᱷᱲᱟ ᱛᱮᱠᱤᱱ ᱦᱤᱡᱩᱜᱼᱟ ᱥᱮᱨᱮᱧ ᱛᱮᱞᱟ ᱨᱩᱥᱤᱠᱟ ᱠᱩᱲᱤ᱾ ᱮᱛᱚᱦᱚᱵ ᱥᱤᱨᱯᱟᱹᱭ ᱦᱟᱢᱮᱴ ᱟᱠᱟᱫᱼᱟ ᱫᱚᱞᱦᱚ ᱢᱩᱨᱢᱩ, ᱟᱹᱛᱩ ᱦᱟᱺᱰᱤ ᱴᱩᱣᱟᱹᱞ᱾ ᱱᱚᱜᱼᱚᱭ ᱱᱚᱝᱠᱟ ᱛᱟᱵᱚᱱ ᱧᱮᱞ ᱪᱚ ᱠᱮᱫ ᱯᱮᱭᱟᱹᱧ ᱱᱚᱣᱟ ᱵᱟᱥᱤᱝ ᱜᱮ ᱟᱨ ᱵᱟᱝ ᱱᱟᱜ ᱵᱟᱥᱨᱩᱢ ᱱᱟᱜ ᱵᱚ ᱢᱮᱱᱮᱫᱼᱟ ᱟᱵᱚ ᱛᱮᱫᱚ᱾ ᱛᱚ ᱱᱚᱰᱮ ᱱᱟᱜ ᱛᱟᱵᱚᱱ ᱡᱟᱦᱟᱸ ᱱᱚᱣᱟ ᱢᱟᱜ ᱢᱚᱬᱮ ᱢᱟᱨᱟᱝ ᱥᱳ ᱛᱟᱦᱮᱸ ᱞᱮᱱᱟ, ᱛᱚ ᱧᱤᱫᱟᱹ ᱟᱸᱜᱟ ᱵᱟᱠᱷᱨᱟ ᱡᱟᱦᱟᱸ ᱱᱚᱣᱟ ᱞᱟᱜᱽᱲᱮ ᱮᱱᱮᱡ ᱠᱚ ᱱᱟᱜ ᱠᱚ ᱫᱚᱦᱚ ᱞᱮᱫᱟ ᱛᱟᱵᱚᱱ, ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱟᱜ ᱟᱹᱰᱤ ᱱᱟᱯᱟᱭ ᱜᱮ ᱱᱟᱜ ᱦᱩᱭ ᱥᱟᱹᱛ ᱮᱱᱟ᱾ ᱟᱨ ᱟᱹᱰᱤ ᱱᱟᱯᱟᱭ ᱜᱮ ᱱᱟᱜ ᱠᱚ ᱮᱱᱮᱡ ᱥᱮᱨᱮᱧ ᱠᱮᱫᱟ ᱛᱟᱵᱚᱱ, ᱚᱱᱟ ᱥᱟᱶᱛᱮ ᱯᱨᱟᱭᱤᱡᱽ ᱠᱚ ᱟᱹᱰᱤ ᱱᱟᱯᱟᱭ ᱱᱟᱯᱟᱭ ᱠᱚᱜᱮ ᱛᱟᱦᱮᱸ ᱞᱮᱱᱟ ᱛᱟᱵᱚᱱ᱾ ᱟᱨ ᱚᱱᱮ ᱚᱱᱠᱟᱱᱟᱜ ᱠᱩᱞᱤ ᱵᱩᱡᱷᱟᱹᱣ ᱵᱟᱲᱟ ᱧᱚᱜ ᱠᱮᱫ ᱠᱚᱣᱟ ᱫᱤᱥᱚᱢ ᱦᱚᱲ ᱠᱚ, ᱚᱠᱟ ᱠᱷᱚᱱ ᱠᱚ ᱦᱮᱡ ᱞᱮᱱᱟ, ᱪᱮᱫ ᱞᱮᱠᱟ ᱱᱟᱜ ᱨᱟᱹᱥᱠᱟᱹ ᱨᱟᱹᱥᱠᱟᱹ ᱠᱚ ᱵᱩᱡᱷᱟᱹᱣ ᱠᱮᱫᱟ ᱛᱟᱵᱚᱱ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱮᱱᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾